ᱦᱚᱞᱟ ᱠᱷᱚᱱ ᱞᱮ ᱫᱟᱬᱟ ᱵᱟᱲᱟᱭ ᱠᱟᱱᱟ, ᱦᱚᱞᱟ ᱦᱚᱸᱞᱮ ᱦᱮᱡ ᱞᱮᱱᱟ, ᱛᱚ ᱦᱚᱞᱟ ᱢᱟ ᱛᱚ ᱩᱱᱠᱩ ᱰᱟᱭᱨᱮᱠᱴ ᱠᱚ ᱢᱮᱱ ᱠᱮᱫᱟ ᱠᱤ ᱱᱟᱦᱤ, ᱤᱥ ᱢᱮᱴᱟᱨ ᱢᱮ CM ᱵᱷᱤ ᱱᱟᱦᱤ ᱢᱤᱞᱮᱝᱜᱮ ᱟᱨ ᱠᱚᱞᱯᱚᱱᱟ ᱢᱮᱢ ᱵᱷᱤ ᱱᱟᱦᱤ ᱢᱤᱞᱮᱝᱜᱮ᱾ ᱥᱟᱱᱛᱟᱲ ᱥᱴᱩᱰᱮᱱᱴ ᱱᱤᱱᱟᱹᱜ ᱠᱚᱥᱴᱚ ᱨᱮ ᱢᱮᱱᱟᱜ ᱵᱚᱱᱟ ᱟᱨ ᱟᱵᱚᱨᱮᱱ ᱥᱚᱨᱠᱟᱨ ᱢᱮᱱ ᱠᱟᱛᱮ ᱵᱚᱱ ᱦᱮᱡ ᱞᱮᱱᱟ, ᱢᱮᱱᱠᱷᱟᱱ ᱫᱩᱣᱟᱹᱨ ᱠᱷᱚᱱ ᱜᱮᱠᱚ ᱩᱰᱩᱠ ᱠᱟᱜ ᱵᱚᱱᱟ ᱠᱤ ᱱᱟᱦᱤ ᱢᱤᱞ ᱥᱟᱠᱛᱟ ᱦᱟᱭ, ᱱᱟ ᱢᱮᱢ ᱢᱤᱞ ᱥᱟᱠᱛᱤ ᱦᱟᱭ, ᱱᱟ ᱜᱟᱸᱰᱮ ᱵᱤᱫᱷᱟᱭᱚᱠ ᱠᱚᱞᱯᱚᱱᱟ ᱢᱮᱢ ᱢᱤᱞ ᱥᱟᱠᱛᱤ ᱦᱟᱭ, ᱱᱟ CM ᱢᱤᱞ ᱥᱟᱠᱛᱤ ᱦᱟᱭ᱾ ᱚᱱᱮ ᱚᱱᱠᱟ ᱠᱟᱛᱮ ᱠᱚ ᱩᱰᱩᱠ ᱠᱟᱜ ᱞᱮᱭᱟ᱾ ᱱᱤᱛᱚᱜ ᱫᱚ ᱢᱮᱱᱟᱜ ᱞᱮᱭᱟ᱾ ᱡᱚᱦᱟᱨ ᱜᱮ, ᱛᱮᱦᱮᱧ ᱟᱞᱮ ᱞᱮ ᱥᱮᱴᱮᱨ ᱠᱟᱱᱟ ᱱᱤᱭᱟᱹ CM ᱟᱣᱟᱥ ᱨᱮ᱾ ᱟᱨ ᱦᱚᱞᱟ ᱠᱷᱚᱱ ᱞᱮ ᱫᱟᱬᱟ ᱵᱟᱲᱟᱭ ᱠᱟᱱᱟ, ᱦᱚᱞᱟ ᱦᱚᱸᱞᱮ ᱦᱮᱡ ᱞᱮᱱᱟ, ᱛᱚ ᱦᱚᱞᱟ ᱠᱚ ᱢᱮᱛᱟᱜ ᱞᱮᱭᱟ ᱰᱟᱭᱨᱮᱠᱴ ᱧᱟᱯᱟᱢ ᱯᱮ᱾ ᱟᱨ ᱛᱚ ᱪᱟᱞᱟᱣ ᱱᱟᱞᱮ ᱥᱚᱪᱤᱵᱟᱞᱚᱭ, ᱟᱹᱰᱤ ᱵᱷᱤᱲ ᱛᱟᱦᱮᱸ ᱞᱮᱱᱟ, ᱚᱸᱰᱮ ᱵᱟᱠᱚ ᱧᱟᱯᱟᱢ ᱦᱚᱪᱚᱣᱟᱜ ᱞᱮᱭᱟ᱾ ᱢᱮᱱᱠᱷᱟᱱ ᱚᱸᱰᱮ ᱯᱷᱤᱨ ᱠᱚ ᱢᱮᱛᱟᱜ ᱞᱮᱭᱟ ᱠᱤ ᱵᱟ, ᱟᱯᱮ ᱫᱚ ᱟᱣᱟᱥ ᱨᱮᱜᱮ ᱧᱟᱯᱟᱢ ᱦᱩᱭ ᱥᱟᱠᱟᱜᱼᱟ, ᱟᱨ ᱥᱮᱛᱟᱜ ᱨᱮ ᱦᱤᱡᱩᱜ ᱯᱮ᱾ ᱟᱨ ᱥᱮᱛᱟᱜ ᱡᱚᱵ ᱞᱮ ᱦᱮᱡ ᱮᱱᱟ, ᱛᱚ ᱥᱮᱛᱟᱜ ᱞᱮ ᱧᱟᱯᱟᱢ ᱮᱱ ᱠᱷᱟᱱ ᱟᱫᱷᱤᱠᱟᱨᱤ ᱠᱚ ᱢᱮᱛᱟᱣ ᱞᱮ ᱠᱟᱱᱟ, ᱵᱟᱝ, ᱱᱤᱛᱚᱜ ᱫᱚ ᱵᱟᱝ ᱪᱮᱫ ᱦᱩᱭᱩᱜᱼᱟ, ᱛᱤᱠᱤᱱ ᱦᱩᱭᱩᱜᱼᱟ᱾ ᱢᱟᱱᱮ ᱦᱟᱱᱛᱮ ᱱᱟᱛᱮ ᱠᱚ ᱟᱹᱪᱩᱨ ᱵᱟᱲᱟᱭᱮᱫ ᱞᱮ ᱛᱟᱦᱮᱱᱟ᱾ ᱯᱷᱤᱨ ᱛᱤᱠᱤᱱ ᱦᱩᱭᱱᱟ, ᱟᱫᱷᱤᱠᱟᱨᱤ ᱠᱚ ᱦᱮᱡ ᱮᱱᱟ, ᱛᱚ ᱪᱟᱞᱟᱣ ᱱᱟᱞᱮ, ᱮᱢᱟᱜ ᱠᱚᱣᱟᱞᱮ ᱟᱵᱮᱫᱚᱱ, ᱛᱚ ᱰᱟᱭᱨᱮᱠᱴ ᱩᱱᱠᱩ ᱠᱚ ᱢᱟᱱᱟ ᱠᱮᱫᱟ ᱠᱤ ᱤᱥ ᱢᱮᱴᱟᱨ ᱨᱮ᱾ ᱞᱟᱹᱭᱟᱫ ᱠᱚᱣᱟᱞᱮ ᱠᱤ ᱥᱟᱨ, ᱥᱟᱱᱛᱷᱟᱞᱤ ᱵᱤᱥᱚᱭ ᱨᱮ ᱱᱤᱝᱠᱟ ᱟᱣᱩᱴ ᱚᱯᱷ ᱥᱤᱞᱮᱵᱟᱥ ᱦᱮᱡ ᱠᱟᱱᱟ 40ᱴᱟ, ᱛᱚ ᱚᱱᱟ ᱵᱟᱵᱚᱛ ᱞᱮ ᱟᱞᱮ ᱞᱮ ᱧᱟᱯᱟᱢᱟ᱾ ᱛᱚ ᱩᱱᱠᱩ ᱰᱟᱭᱨᱮᱠᱴ ᱠᱚ ᱢᱮᱱ ᱠᱮᱫᱟ ᱠᱤ ᱱᱟᱦᱤ, ᱤᱥ ᱢᱮᱴᱟᱨ ᱢᱮ CM ᱵᱷᱤ ᱱᱟᱦᱤ ᱢᱤᱞᱮᱝᱜᱮ ᱟᱨ ᱠᱚᱞᱯᱚᱱᱟ ᱢᱮᱢ ᱵᱷᱤ ᱱᱟᱦᱤ ᱢᱤᱞᱮᱝᱜᱮ᱾ ᱛᱚ ᱟᱵ ᱰᱟᱭᱨᱮᱠᱴ ᱠᱚ ᱢᱟᱱᱟ ᱠᱮᱫᱟ, ᱛᱚ ᱠᱷᱟᱹᱞᱤ ᱟᱵᱮᱫᱚᱱ ᱠᱚ ᱦᱟᱛᱟᱣ ᱠᱮᱫ ᱛᱟᱞᱮᱭᱟ ᱟᱨ ᱢᱟᱱᱟ ᱠᱮᱫᱟ ᱠᱚ᱾ ᱛᱚ ᱚᱱᱮ ᱚᱱᱠᱟ ᱟᱹᱰᱤ ᱠᱚᱥᱴᱚ, ᱟᱵᱚᱨᱮᱱ ᱥᱟᱱᱛᱟᱲ CM ᱦᱩᱭ ᱠᱟᱛᱮ ᱟᱵᱚ ᱫᱚ ᱟᱹᱰᱤ ᱢᱚᱡᱽ ᱵᱚᱱ ᱢᱮᱱᱟ ᱟᱵᱚᱨᱮᱱ ᱥᱚᱨᱠᱟᱨ, ᱢᱮᱱᱠᱷᱟᱱ ᱚᱱᱮ ᱚᱱᱠᱟ ᱫᱩᱣᱟᱹᱨ ᱴᱷᱮᱡ ᱠᱷᱚᱡ ᱜᱮᱠᱚ ᱩᱰᱩᱠ ᱠᱟᱜ ᱞᱮᱭᱟ᱾ ᱟᱨ ᱠᱳᱱᱳ ᱟᱞᱮ ᱫᱚ ᱨᱟᱡᱽᱱᱤᱛᱤᱠ ᱯᱟᱨᱴᱤ ᱪᱮ ᱠᱚᱭ ᱮᱴᱟᱜ ᱵᱟᱵᱚᱫ ᱫᱚ ᱵᱟᱞᱮ ᱦᱮᱡ ᱠᱟᱱᱟ, ᱥᱴᱩᱰᱮᱱᱴ ᱠᱟᱱᱟᱞᱮ, ᱚᱱᱟ ᱦᱚᱸ ᱥᱟᱱᱛᱟᱲ ᱥᱴᱩᱰᱮᱱᱴ ᱢᱮᱱ ᱠᱟᱛᱮ᱾ ᱟᱨ ᱥᱟᱱᱛᱟᱲ ᱥᱴᱩᱰᱮᱱᱴ ᱱᱤᱱᱟᱹᱜ ᱠᱚᱥᱴᱚ ᱨᱮ ᱢᱮᱱᱟᱜ ᱵᱚᱱᱟ ᱟᱨ ᱟᱵᱚᱨᱮᱱ ᱥᱚᱨᱠᱟᱨ ᱢᱮᱱ ᱠᱟᱛᱮ ᱵᱚᱱ ᱦᱮᱡ ᱞᱮᱱᱟ, ᱢᱮᱱᱠᱷᱟᱱ ᱫᱩᱣᱟᱹᱨ ᱠᱷᱚᱡ ᱜᱮᱠᱚ ᱩᱰᱩᱠ ᱠᱟᱜ ᱵᱚᱱᱟ᱾ ᱟᱨ ᱤᱧᱤᱧ ᱢᱮᱱᱟ ᱵᱚᱞᱮ ᱟᱵᱚᱨᱮᱱ ᱡᱮᱛᱱᱟ ᱜᱮ ᱟᱨᱦᱚᱸ ᱵᱤᱫᱷᱟᱭᱚᱠ ᱢᱮᱱᱟᱜ ᱵᱚᱱᱟ, ᱩᱱᱠᱩ ᱦᱚᱸ ᱱᱤᱛ ᱫᱷᱟᱹᱨᱤᱡ ᱟᱣᱟᱡᱽ ᱪᱟᱞᱟᱣ ᱠᱚᱜᱼᱟ, ᱢᱮᱱᱠᱷᱟᱱ ᱱᱤᱛ ᱫᱷᱟᱹᱨᱤᱡ ᱩᱱᱠᱩ ᱠᱚᱭ ᱮᱠᱥᱮᱱ ᱵᱟᱠᱚ ᱦᱟᱛᱟᱣ ᱠᱟᱫᱟ᱾ ᱟᱨ ᱟᱵᱚᱨᱮᱱ ᱡᱮᱛᱟ ᱨᱮᱱ ᱟᱨ ᱡᱮᱛᱱᱟ ᱟᱵᱚᱨᱮᱱ ᱟᱨᱦᱚᱸ ᱱᱮᱛᱟ ᱢᱮᱱᱟᱜ ᱠᱚᱣᱟ, ᱡᱚ ᱟᱵᱚ ᱥᱚᱢᱟᱡᱽ ᱵᱟᱵᱚᱫ ᱠᱚ ᱠᱟᱹᱢᱤᱭᱮᱫᱟ, ᱥᱟᱱᱛᱟᱲ ᱱᱮᱛᱟ ᱢᱮᱱᱟᱜ ᱠᱚᱣᱟ, ᱩᱱᱠᱩ ᱦᱚᱸ ᱟᱵᱷᱤ ᱛᱟᱠ ᱠᱚᱭ ᱨᱮᱥᱯᱚᱱᱥ ᱵᱟᱝ᱾ ᱟᱹᱰᱤ ᱞᱮ ᱠᱳᱥᱤᱥ ᱠᱮᱫᱟ ᱩᱱᱠᱩ ᱥᱚᱵ ᱠᱷᱚᱡ ᱠᱚᱱᱴᱮᱠᱴ ᱞᱟᱹᱜᱤᱫ ᱟᱨ ᱪᱮᱫ ᱞᱮᱠᱟ ᱛᱮᱵᱚᱱ ᱧᱟᱯᱟᱢᱟ CM ᱥᱟᱶᱛᱮ, ᱢᱮᱱᱠᱷᱟᱱ ᱟᱵᱷᱤ ᱛᱟᱠ ᱠᱚᱭ ᱨᱮᱥᱯᱚᱱᱥ ᱵᱟᱝ ᱟᱨ ᱵᱟᱞᱮ ᱧᱟᱯᱟᱢ ᱫᱟᱲᱮᱭᱟᱫᱟ᱾ ᱩᱰᱩᱠ ᱠᱟᱜ ᱞᱮᱭᱟ ᱠᱚ, ᱢᱮᱱ ᱫᱟᱠᱚ ᱠᱤ ᱱᱟᱦᱤ ᱢᱤᱞ ᱥᱟᱠᱛᱟ ᱦᱟᱭ, ᱱᱟ ᱢᱮᱢ ᱢᱤᱞ ᱥᱟᱠᱛᱤ ᱦᱟᱭ, ᱱᱟ ᱜᱟᱸᱰᱮ ᱵᱤᱫᱷᱟᱭᱚᱠ ᱠᱚᱞᱯᱚᱱᱟ ᱢᱮᱢ ᱢᱤᱞ ᱥᱟᱠᱛᱤ ᱦᱟᱭ, ᱱᱟ CM ᱢᱤᱞ ᱥᱟᱠᱛᱤ ᱦᱟᱭ᱾ ᱚᱱᱮ ᱚᱱᱠᱟ ᱠᱟᱛᱮ ᱠᱚ ᱩᱰᱩᱠ ᱠᱟᱜ ᱞᱮᱭᱟ᱾ ᱱᱤᱛᱚᱜ ᱫᱚ ᱢᱮᱱᱟᱜ ᱞᱮᱭᱟ ᱵᱟᱦᱨᱮ ᱨᱮ, ᱟᱫᱚ ᱪᱮᱫ ᱞᱮ ᱪᱤᱠᱟᱹᱭᱟ ᱦᱟᱸᱜ ᱵᱟᱞᱮ ᱵᱟᱲᱟᱭᱟ᱾ ᱢᱮᱱᱠᱷᱟᱱ ᱟᱨ ᱞᱟᱦᱟ ᱥᱮᱫ ᱞᱮ ᱩᱰᱩᱠ ᱠᱟᱱᱟ, ᱢᱮᱱᱠᱷᱟᱱ ᱟᱞᱮ ᱫᱚ, ᱟᱞᱮ ᱥᱟᱶᱛᱮ ᱚᱱᱱᱭᱟᱭ ᱦᱩᱭ ᱠᱟᱱᱟ ᱠᱷᱟᱱ ᱱᱤᱭᱟᱹ ᱨᱮᱭᱟᱜ ᱱᱮᱭᱟᱭ ᱦᱩᱭᱩᱜ ᱪᱟᱦᱤᱭᱮ, ᱥᱟᱱᱛᱷᱟᱞᱤ ᱯᱮᱯᱟᱨ ᱡᱟᱦᱟᱸ ᱞᱮᱠᱟᱛᱮ ᱨᱟᱫᱚᱜ ᱪᱟᱦᱤᱭᱮ ᱟᱨ ᱯᱩᱱᱟ ᱮᱠᱡᱟᱢ ᱪᱟᱦᱤᱭᱮ, ᱠᱤᱭᱩᱸᱠᱤ ᱟᱵᱚ ᱥᱟᱱᱛᱟᱲ ᱦᱚᱯᱚᱱ ᱫᱚ ᱮᱱᱟᱝ ᱠᱷᱚᱱ ᱠᱚ ᱮᱲᱮ ᱟᱠᱟᱫ ᱵᱚᱱᱟ, ᱱᱤᱛᱚᱜ ᱟᱨᱚ ᱠᱚ ᱮᱲᱮ ᱵᱚᱱᱟ᱾ ᱢᱮᱱᱠᱷᱟᱱ ᱟᱞᱮ ᱫᱚ ᱵᱟᱞᱮ ᱛᱷᱤᱨ ᱛᱟᱦᱮᱱᱟ, ᱯᱟᱲᱦᱟᱣ ᱞᱤᱠᱷᱟᱹᱣ ᱦᱚᱲ ᱠᱟᱱᱟᱞᱮ, ᱵᱩᱡᱽ ᱫᱟᱲᱮᱭᱟᱜ ᱠᱟᱱᱟᱞᱮ᱾ ᱢᱮᱱᱠᱷᱟᱱ ᱡᱟᱦᱟᱱᱟᱜ ᱜᱮ ᱦᱩᱭᱩᱜ, ᱟᱨ ᱥᱤᱮᱢ ᱥᱟᱶᱛᱮ ᱵᱟᱠᱚ ᱧᱟᱯᱟᱢ ᱫᱟᱲᱮᱭᱟᱜ, ᱵᱟᱠᱚ ᱧᱟᱯᱟᱢ ᱦᱚᱪᱚᱣᱟᱜ ᱞᱮᱭᱟ, ᱡᱟᱦᱟᱱᱟᱜ ᱜᱮ ᱦᱩᱭᱩᱜ, ᱛᱷᱤᱨ ᱫᱚ ᱵᱟᱞᱮ ᱛᱟᱦᱮᱱᱟ᱾ ᱢᱟ ᱛᱚᱵᱮ ᱡᱚᱦᱟᱨ᱾